ᱠᱚ ᱧᱮᱞ ᱛᱟᱵᱚᱱ ᱯᱮ ᱪᱮᱫ ᱞᱮᱠᱟ ᱜᱟᱡᱟᱲ ᱜᱟᱡᱟᱲ ᱛᱤᱧ ᱪᱟᱞᱟᱜ ᱠᱟᱱᱟ᱾ ᱟᱨᱮ ᱵᱟᱯ, ᱱᱚᱜᱼᱚᱭ᱾ ᱠᱟᱥᱤᱱᱟᱢ? ᱦᱮᱸ? ᱵᱤᱡᱚᱭ? ᱠᱚᱲᱟ ᱥᱮᱫ ᱨᱮ ᱛᱤᱱᱟᱹᱜ ᱡᱷᱟᱹᱞ ᱨᱮ? ᱚᱠᱟ ᱥᱮᱫ ᱦᱮᱡ ᱮᱱᱟ ᱛᱚᱵᱮ? ᱠᱭᱟ ᱠᱟᱨᱛᱤ ᱨᱮ? ᱧᱮᱞ ᱛᱟᱵᱚᱱ ᱯᱮ᱾ ᱜᱷᱟᱥᱟᱣ ᱢᱟᱸᱡᱟᱣᱮᱫ ᱛᱟᱵᱚᱱᱟᱭ᱾ ᱦᱮᱸ? ᱤᱧ ᱦᱚᱸ᱾ ᱤᱧ ᱜᱷᱟᱥᱟᱣᱟ, ᱢᱟᱧ ᱜᱷᱟᱥᱟᱣ ᱫᱟ᱾ ᱠᱚᱭᱚᱜ ᱢᱮ᱾ ᱠᱚᱭᱚᱜ ᱢᱮ᱾ ᱢᱟ᱾ ᱡᱚᱦᱟᱨ ᱜᱮ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ, ᱟᱨ ᱟᱯᱮ ᱥᱟᱱᱟᱢ ᱠᱚᱣᱟᱜ ᱛᱮᱦᱮᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱧᱮᱞ ᱛᱟᱵᱚᱱ ᱯᱮ, ᱵᱟᱹᱦᱩ ᱠᱟᱹᱢᱤ ᱞᱟᱹᱜᱤᱫ ᱥᱟᱯᱲᱟᱣ ᱮᱱᱟ, ᱨᱮᱰᱤ ᱮᱱᱟᱭ᱾ ᱟᱨ ᱪᱮᱫ ᱮ ᱵᱷᱚᱨᱟᱣ ᱠᱮᱫᱟ ᱯᱚᱠᱮᱴ ᱨᱮ? ᱪᱮᱫ ᱮ ᱵᱷᱚᱨᱟᱣ ᱠᱮᱫᱟ? ᱯᱟᱯᱟ᱾ ᱴᱳᱥ ᱠᱟᱱᱟ, ᱴᱳᱥ᱾ ᱯᱟᱯᱟ᱾ ᱯᱟᱯᱟ ᱴᱳᱥ᱾ ᱫᱟᱠᱟ ᱡᱚᱢ ᱠᱮᱫᱟ ᱱᱤᱛᱚᱜ ᱜᱮ, ᱟᱨ ᱱᱚᱣᱟ ᱟᱨᱦᱚᱸᱭ ᱡᱚᱢ ᱮᱫᱟ᱾ ᱫᱮᱞᱟ, ᱱᱤᱭᱟᱹ ᱡᱚᱢ ᱠᱮᱫ ᱠᱷᱟᱱ ᱤᱧ ᱦᱚᱸᱧ ᱡᱚᱢᱟ᱾ ᱜᱟᱛᱮ ᱠᱚ, ᱛᱮᱦᱮᱧ ᱫᱚ ᱠᱟᱱᱟ 15 ᱟᱜᱚᱥᱴ᱾ ᱟᱫᱚ 15 ᱟᱜᱚᱥᱴ ᱫᱤᱱ ᱦᱚᱸᱵᱚᱱ ᱵᱟᱲᱟᱭ ᱜᱮᱭᱟ ᱪᱮᱫᱟᱜ ᱵᱚᱱ ᱢᱟᱱᱟᱣ ᱮᱫᱟ, ᱴᱷᱤᱠ ᱜᱮᱭᱟ? ᱢᱮᱱᱠᱷᱟᱱ ᱛᱮᱦᱮᱧ ᱞᱮᱠᱟᱱ ᱫᱤᱱ ᱨᱮᱦᱚᱸ ᱟᱞᱮ ᱫᱚ ᱵᱟᱞᱮ ᱢᱟᱱᱟᱣ ᱫᱟᱲᱮᱭᱟᱜ ᱠᱟᱱᱟ᱾ ᱨᱮᱸᱜᱮᱡ ᱦᱚᱲ ᱛᱚ, ᱠᱟᱹᱢᱤ ᱡᱚᱝ ᱦᱚᱲ ᱠᱟᱱᱟᱞᱮ, ᱚᱱᱟ ᱤᱭᱟᱹᱛᱮ ᱠᱟᱹᱢᱤ ᱫᱤᱥᱚᱢ ᱞᱮ ᱦᱮᱡ ᱠᱟᱱᱟ, ᱵᱟᱦᱨᱮ ᱫᱤᱥᱚᱢ᱾ ᱢᱟᱹᱞᱤᱠ ᱪᱮᱫ ᱠᱚ ᱢᱮᱱᱟ ᱚᱱᱟᱜᱮ ᱟᱸᱡᱚᱢ ᱦᱩᱭᱩᱜᱼᱟ᱾ ᱵᱟᱠᱚ ᱪᱷᱩᱴᱤ ᱠᱟᱱᱟ, ᱚᱱᱟᱛᱮ ᱠᱟᱹᱢᱤ ᱦᱩᱭᱩᱜ ᱠᱟᱱᱟ ᱛᱮᱦᱮᱧ ᱦᱚᱸ, ᱴᱷᱤᱠ ᱜᱮᱭᱟ? ᱪᱮᱫ ᱠᱚ ᱛᱤᱱᱟᱹᱜ ᱠᱚ ᱦᱟᱱᱟ ᱱᱚᱣᱟ ᱡᱚᱢ ᱵᱟᱲᱟᱭᱮᱫᱟ᱾ ᱴᱷᱤᱠ ᱜᱮᱭᱟ ᱜᱟᱛᱮ ᱠᱚ, ᱤᱧ ᱦᱚᱸ ᱢᱚᱡᱟ ᱧᱮᱞᱚᱜ ᱠᱟᱱᱟ ᱱᱚᱜᱼᱚᱭ ᱥᱠᱩᱞ ᱰᱨᱮᱥ᱾ ᱤᱱᱟᱹ ᱠᱟᱛᱮ ᱫᱮᱞᱟ ᱵᱚᱱ ᱧᱟᱯᱟᱢ ᱠᱟᱱᱟ ᱚᱱᱛᱮ ᱦᱚᱨ ᱨᱮᱜᱮ ᱪᱟᱞᱟᱜ ᱚᱠᱛᱮ ᱨᱮ᱾ ᱫᱮᱞᱟ ᱵᱚᱱ᱾ ᱟᱨ ᱜᱟᱛᱮ ᱠᱚ, ᱱᱚᱜᱼᱚᱭ ᱯᱷᱟᱭᱱᱟᱞᱤ ᱩᱰᱩᱠ ᱦᱩᱭᱱᱟ ᱠᱟᱹᱢᱤ ᱞᱟᱹᱜᱤᱫ ᱛᱮ᱾ ᱟᱨ ᱟᱹᱰᱤ ᱟᱠᱵᱟᱠ ᱪᱟᱞᱟᱜ ᱦᱩᱭᱩᱜ ᱠᱟᱱᱟ, ᱛᱷᱚᱲᱟ ᱥᱚᱢᱚᱭ ᱰᱷᱮᱨ ᱤᱫᱤᱭᱮᱱᱟ, ᱞᱮᱴ ᱢᱟᱪᱷᱟ ᱞᱮ ᱩᱰᱩᱠ ᱮᱱᱟ, 5 ᱢᱤᱱᱤᱴ᱾ ᱚᱱᱟ ᱦᱚᱛᱮᱡ ᱛᱮ ᱛᱚᱜᱚᱡ ᱛᱚᱜᱚᱡ ᱛᱮ, ᱞᱟᱹᱠᱩᱢ ᱞᱟᱹᱠᱩᱢ ᱛᱮ ᱦᱤᱡᱩᱜ ᱠᱟᱱᱟ᱾ ᱴᱷᱤᱠ ᱜᱮᱭᱟ ᱜᱟᱛᱮ ᱠᱚ, ᱠᱟᱹᱢᱤ ᱵᱟᱲᱟ ᱠᱟᱜ ᱞᱟᱹᱜᱤᱫ᱾ ᱟᱨ ᱧᱮᱞ ᱛᱟᱵᱚᱱ ᱯᱮ ᱥᱟᱢᱱᱮ ᱛᱤᱱᱟᱹᱜ ᱢᱚᱡᱽ ᱛᱮᱦᱮᱧᱟᱜ ᱵᱷᱤᱭᱩ, ᱧᱮᱞ ᱛᱟᱵᱚᱱ ᱯᱮ, ᱟᱹᱰᱤ ᱢᱚᱡᱽ ᱥᱤᱛᱩᱝ ᱠᱟᱫᱟ᱾ ᱫᱮᱞᱟ ᱵᱚᱱ ᱧᱮᱞᱟ ᱥᱟᱢᱱᱮ ᱨᱮᱭᱟᱜ ᱵᱷᱤᱭᱩ᱾ ᱧᱮᱞ ᱛᱟᱵᱚᱱ ᱯᱮ, ᱮ ᱵᱟᱯ ᱨᱮ, ᱛᱤᱱᱟᱹᱜ ᱢᱚᱡᱽ ᱧᱮᱞᱚᱜ ᱠᱟᱱᱟ᱾ ᱥᱤᱛᱩᱝ ᱠᱟᱫᱟ ᱱᱟ᱾ ᱵᱤᱪ ᱵᱤᱪ ᱨᱮ ᱪᱮᱫ ᱞᱮᱠᱟ ᱧᱮᱞᱚᱜ ᱠᱟᱱᱟ? ᱯᱩᱸᱰ᱾ ᱥᱤᱛᱩᱝ ᱠᱟᱱᱟ ᱚᱱᱟ ᱫᱚ, ᱵᱩᱡᱷᱟᱹᱣ? ᱴᱷᱤᱠ ᱜᱮᱭᱟ ᱜᱟᱛᱮ ᱠᱚ, ᱱᱤᱛᱚᱜ ᱫᱚᱵᱚᱱ ᱧᱟᱯᱟᱢᱟ ᱮᱠᱫᱚᱢ ᱰᱟᱭᱨᱮᱠᱴ ᱪᱷᱩᱴᱤ ᱠᱟᱛᱮ᱾ ᱴᱷᱤᱠ ᱜᱮᱭᱟ, ᱪᱮᱫᱟᱜ ᱡᱮ ᱵᱟᱜᱟᱱ ᱨᱮ ᱵᱞᱚᱜ ᱵᱚᱞᱮ ᱥᱩᱴ ᱫᱟᱲᱮᱭᱟᱜᱼᱟ, ᱵᱟᱹᱞᱤᱧ ᱥᱩᱴ ᱫᱟᱲᱮᱭᱟᱜᱼᱟ᱾ ᱪᱮᱫᱟᱜ ᱡᱮ ᱧᱟᱢ ᱞᱮᱠᱷᱟᱡ ᱫᱚ, ᱧᱟᱢ ᱞᱮᱢ ᱠᱷᱟᱡ ᱫᱚ ᱠᱷᱟᱹᱞᱤ ᱩᱰᱩᱠ᱾ ᱴᱷᱤᱠ ᱜᱮᱭᱟ, ᱚᱱᱟᱛᱮ ᱪᱷᱩᱴᱤ ᱠᱟᱛᱮ ᱜᱮ ᱦᱟᱸᱜ ᱵᱚᱱ ᱧᱟᱯᱟᱢᱚᱜᱼᱟ᱾ ᱪᱮᱫ ᱠᱚ ᱪᱮᱠᱟ ᱦᱩᱭᱩᱜ ᱠᱟᱱᱟ ᱛᱮᱦᱮᱧ ᱞᱮᱠᱟᱱ ᱫᱤᱱ ᱨᱮ, 15 ᱟᱜᱚᱥᱴ ᱫᱤᱱ ᱨᱮ᱾ ᱜᱟᱛᱮ ᱠᱚ, ᱯᱷᱟᱭᱱᱟᱞᱤ ᱪᱷᱩᱴᱤ ᱦᱩᱭᱱᱟ ᱠᱟᱹᱢᱤ ᱠᱷᱚᱱ᱾ ᱠᱟᱹᱢᱤ ᱫᱚ ᱢᱮᱰᱤᱥᱤᱱ ᱞᱮ ᱞᱟᱜᱟᱣᱮᱫ ᱛᱟᱦᱮᱱᱟ᱾ ᱴᱷᱤᱠ ᱜᱮᱭᱟ, ᱱᱚᱣᱟ ᱠᱚᱫᱚ ᱤᱧ ᱜᱤᱧ ᱞᱟᱜᱟᱣ ᱠᱟᱫᱟ ᱱᱚᱣᱟ ᱠᱚᱨᱮ ᱫᱚ᱾ ᱟᱨ ᱵᱟᱹᱦᱩ ᱫᱚ ᱚᱠᱟ ᱥᱮᱫ ᱪᱟᱞᱟᱣ ᱠᱟᱱᱟ? ᱚᱠᱟ ᱥᱮᱫ ᱦᱳ? ᱦᱮᱸ, ᱵᱚᱞᱵ ᱞᱤᱧ ᱵᱚᱱᱫᱚ ᱦᱚᱴᱚ ᱠᱟᱜᱼᱟ, ᱪᱟᱹᱞᱩ ᱜᱮ ᱛᱟᱦᱮᱸ ᱠᱟᱱᱟ, ᱚᱱᱟ ᱪᱟᱹᱞᱩ ᱜᱮ ᱢᱮᱱᱟᱜᱼᱟ᱾ ᱚᱠᱟᱭᱱᱟᱢ? ᱚᱠᱟ ᱞᱟᱛᱟᱨ ᱫᱟᱜ ᱨᱮᱢ ᱪᱟᱞᱟᱣᱱᱟ? ᱚᱱᱠᱟ ᱚᱱᱠᱟ ᱜᱮ ᱪᱟᱞᱟᱣ ᱢᱮ, ᱫᱮᱞᱟᱧ ᱦᱤᱡᱩᱜ ᱠᱟᱱᱟ᱾ ᱜᱟᱛᱮ ᱠᱚ, ᱧᱮᱞ ᱛᱟᱵᱚᱱ ᱯᱮ ᱪᱮᱫ ᱞᱮᱠᱟ ᱜᱟᱡᱟᱲ ᱜᱟᱡᱟᱲ ᱛᱤᱧ ᱪᱟᱞᱟᱜ ᱠᱟᱱᱟ᱾ ᱟᱨᱮ ᱵᱟᱯ ᱨᱮ᱾ ᱚᱠᱟ ᱥᱮᱱᱟᱢ? ᱦᱮᱸ? ᱵᱤᱡᱚᱭ? ᱚᱠᱟ ᱥᱮᱫ ᱨᱮ, ᱛᱤᱱᱟᱹᱜ ᱡᱷᱟᱹᱞ ᱨᱮ? ᱫᱚ ᱚᱠᱟ ᱥᱮᱫ ᱦᱮᱡ ᱮᱱᱟ ᱛᱚᱵᱮ? ᱦᱮᱸ᱾ ᱦᱮᱸ᱾ ᱥᱚᱨᱴᱠᱟᱴ ᱮ ᱧᱮᱞ ᱠᱟᱫ ᱛᱟᱦᱮᱱᱟ, ᱦᱮᱸ? ᱚᱸᱰᱮ ᱚᱯᱷ ᱠᱟᱫᱟ᱾ ᱞᱟᱸᱜᱟᱭᱮᱱᱟ? ᱱᱚᱝᱠᱟ ᱥᱤᱫᱷᱟᱹ ᱛᱟᱦᱮᱱᱟ ᱛᱚ? ᱤᱧ ᱫᱚ ᱱᱚᱝᱠᱟ ᱦᱚᱴᱚ ᱠᱟᱫᱟ᱾ ᱦᱮᱸ, ᱢᱟ ᱱᱚᱝᱠᱟ᱾ ᱜᱟᱛᱮ ᱠᱚ, ᱮᱠᱫᱚᱢ ᱞᱟᱜᱟᱣ ᱞᱟᱜᱟᱣ ᱛᱮ, ᱨᱟᱱ ᱞᱟᱜᱟᱣ ᱞᱟᱜᱟᱣ ᱛᱮ ᱱᱤᱭᱟᱹ ᱵᱮᱞᱟ ᱫᱚ ᱫᱟᱜ ᱮ ᱞᱟᱜᱟᱣ ᱮᱱᱟ, ᱴᱷᱤᱠ ᱜᱮᱭᱟ, ᱟᱹᱰᱤ ᱟᱪᱠᱟ ᱜᱮ᱾ ᱟᱫᱚ ᱟᱹᱰᱤ ᱠᱟᱡᱟᱠ ᱫᱚ ᱵᱟᱝ, ᱱᱤᱛᱚᱜ ᱢᱟᱭ ᱛᱷᱤᱨ ᱠᱮᱫ ᱵᱟᱹᱭ ᱵᱟᱹᱭ ᱜᱮ᱾ ᱟᱫᱚ ᱱᱚᱜᱼᱚᱭ ᱜᱷᱩᱸᱜᱩ ᱞᱤᱧ ᱦᱚᱨᱚᱜ ᱠᱟᱫᱟ᱾ ᱞᱚᱦᱚᱫ ᱞᱮᱱᱠᱷᱟᱡ ᱫᱚ ᱵᱩᱠᱷᱟᱨ ᱠᱚ ᱥᱟᱵᱼᱟ, ᱨᱩᱣᱟᱹ ᱠᱚ ᱥᱟᱵᱼᱟ᱾ ᱚᱱᱟᱛᱮ ᱫᱟᱲᱟᱝ ᱨᱟᱠᱟᱵᱚᱜ ᱦᱩᱭᱩᱜ ᱠᱟᱱᱟ ᱜᱟᱛᱮ ᱠᱚ᱾ ᱵᱟᱨ ᱯᱮ ᱫᱚᱢᱤᱧ ᱵᱷᱤᱸᱫᱟᱹᱲᱚᱜ ᱠᱟᱱᱟ, ᱱᱩᱭ ᱦᱚᱸᱭ ᱵᱷᱤᱸᱫᱟᱹᱲᱚᱜ ᱠᱟᱱᱟ᱾ ᱢᱤᱫ ᱫᱚᱢ ᱥᱟᱵ ᱨᱟᱠᱟᱵ ᱠᱮᱫᱮ᱾ ᱞᱮᱸᱡᱮᱫ ᱠᱟᱱᱟ᱾ ᱞᱮᱸᱡᱮᱫ ᱠᱟᱱᱟ᱾ ᱧᱮᱞ ᱛᱟᱵᱚᱱ ᱯᱮ ᱜᱟᱛᱮ, ᱪᱮᱫ ᱞᱮᱠᱟ ᱥᱤᱲᱤ ᱠᱚ ᱵᱮᱱᱟᱣ ᱠᱟᱫᱟ ᱫᱷᱤᱨᱤ ᱨᱮᱜᱮ, ᱫᱷᱤᱨᱤ ᱨᱮᱭᱟᱜ ᱥᱤᱲᱤ᱾ ᱱᱚᱸᱰᱮ ᱫᱚ ᱞᱮᱵᱮᱫᱚᱜ ᱢᱮ, ᱟᱨ ᱤᱱᱟᱹ ᱠᱟᱛᱮ ᱱᱚᱸᱰᱮ ᱞᱮᱵᱮᱫᱚᱜ ᱢᱮ, ᱟᱨ ᱤᱱᱟᱹ ᱠᱟᱛᱮ ᱰᱟᱭᱨᱮᱠᱴ ᱱᱚᱸᱰᱮ ᱨᱟᱠᱟᱵ ᱢᱮ᱾ ᱢᱤᱫᱴᱮᱱ ᱧᱮᱞ ᱛᱟᱵᱚᱱ ᱯᱮ ᱱᱚᱜᱼᱚᱭ ᱱᱚᱸᱰᱮ᱾ ᱵᱟᱹᱦᱩ ᱯᱮ ᱧᱮᱞ ᱛᱟᱵᱚᱱᱟ ᱪᱮᱫ ᱞᱮᱠᱟ ᱨᱟᱠᱟᱵᱚᱜᱼᱟ᱾ ᱨᱟᱠᱟᱵᱚᱜᱼᱟ᱾ ᱥᱟᱵ ᱠᱟᱛᱮ᱾ ᱦᱟᱱᱮ ᱜᱟᱛᱮ ᱠᱚ, ᱱᱚᱜᱼᱚᱭ ᱛᱟᱦᱞᱮ ᱵᱟᱜᱟᱱ ᱨᱮᱭᱟᱜ ᱨᱳᱰ ᱧᱮᱞ ᱛᱟᱵᱚᱱ ᱯᱮ, ᱴᱷᱤᱠ ᱜᱮᱭᱟ? ᱵᱟᱭ ᱡᱩᱛ ᱦᱚᱪᱚ ᱠᱟᱫᱟ, ᱪᱮᱫ ᱞᱮᱠᱟ ᱧᱮᱞᱚᱜ ᱠᱟᱱ ᱛᱟᱭᱟ ᱱᱤᱭᱟᱹ᱾ ᱠᱩᱴᱷᱤᱭᱟᱹ ᱧᱚᱜ ᱜᱮᱭᱟ ᱱᱩᱭ ᱢᱟᱹᱞᱤᱠ, ᱴᱷᱤᱠ ᱜᱮᱭᱟ? ᱠᱚᱧᱡᱩᱥ ᱧᱚᱜ ᱜᱮᱭᱟ, ᱴᱷᱤᱠ ᱜᱮᱭᱟ? ᱧᱮᱞ ᱛᱟᱵᱚᱱ ᱯᱮ ᱱᱚᱜᱼᱚᱭ, ᱱᱚᱜᱼᱚᱭ ᱪᱮᱫ ᱞᱮᱠᱟ ᱢᱮᱱᱟᱜ ᱠᱟᱫᱟ᱾ ᱞᱚᱥᱚᱫᱚᱜ ᱠᱟᱱᱟ, ᱜᱟᱹᱰᱤ ᱢᱚᱡᱽ ᱛᱮ ᱵᱟᱝ ᱪᱟᱞᱟᱜ ᱠᱟᱱ ᱛᱟᱭᱟ, ᱮᱱᱦᱚᱸ ᱵᱟᱭ ᱡᱩᱛ ᱦᱚᱪᱚᱭᱮᱫᱟ, ᱩᱱᱟᱹᱜ ᱯᱚᱭᱥᱟ ᱦᱮᱡ ᱠᱟᱱ ᱨᱮᱦᱚᱸ᱾ ᱚᱱᱟ ᱧᱮᱞ ᱛᱟᱵᱚᱱ ᱯᱮ, ᱪᱟᱠᱟ ᱪᱮᱫ ᱞᱮᱠᱟ ᱵᱚᱞᱚᱜ ᱠᱟᱱᱟ ᱦᱟᱱᱟ ᱠᱚᱨᱮ᱾ ᱦᱮᱸ? ᱟᱨ ᱱᱚᱝᱠᱟ ᱛᱮᱞᱮ ᱪᱟᱞᱟᱜ ᱟᱞᱮ ᱫᱚ ᱥᱚᱨᱴᱠᱟᱴ ᱛᱮ᱾ ᱱᱚᱜᱼᱚᱭ ᱛᱟᱵᱚᱱ ᱜᱟᱰᱟ, ᱜᱟᱰᱟ ᱯᱟᱨᱚᱢ ᱦᱩᱭᱩᱜ ᱠᱟᱱᱟ᱾ ᱱᱚᱜᱼᱚᱭ ᱜᱩᱡᱩᱜ ᱠᱟᱱᱟ᱾ ᱯᱷᱟᱭᱱᱟᱞᱤ ᱜᱟᱛᱮ ᱠᱚ, ᱨᱳᱰ ᱞᱮ ᱛᱤᱭᱳᱜ ᱠᱮᱫᱟ᱾ ᱟᱨ ᱤᱧ ᱫᱚ ᱱᱤᱛᱚᱝ ᱫᱚ ᱱᱤᱛᱚᱜ ᱦᱟᱹᱵᱤᱡ ᱜᱷᱩᱜᱩ ᱵᱟᱹᱧ ᱛᱩᱫ ᱠᱟᱫᱟ᱾ ᱵᱟᱹᱦᱩ ᱫᱚᱭ ᱛᱩᱫ ᱠᱮᱫ ᱛᱟᱵᱚᱱᱟ᱾ ᱟᱝᱨᱚᱵ ᱵᱟᱭ ᱛᱩᱫ ᱫᱟ, ᱩᱫᱽᱜᱟᱹᱨ ᱩᱫᱽᱜᱟᱹᱨ ᱛᱮ ᱛᱟᱭᱚᱢ ᱛᱮ ᱫᱟᱜ ᱮ ᱞᱟᱜᱟᱣ ᱮᱱᱟ, ᱛᱟᱛᱮ ᱜᱷᱩᱜᱩ ᱦᱚᱨᱚᱜ ᱦᱩᱭᱮᱱ ᱛᱟᱭ ᱜᱮᱭᱟ᱾ ᱴᱷᱤᱠ ᱜᱮᱭᱟ, ᱟᱫᱚ ᱫᱮᱞᱟ, ᱱᱚᱜᱼᱚᱭ ᱢᱚᱦᱰᱟᱣ ᱠᱟᱱᱟᱞᱮ, ᱡᱚᱛᱚ ᱦᱚᱲ ᱟᱭᱢᱟ ᱦᱚᱲ ᱞᱮ ᱦᱩᱭ ᱡᱟᱨᱣᱟ ᱠᱟᱱᱟ ᱱᱩᱠᱩ᱾ ᱴᱷᱤᱠ ᱜᱮᱭᱟ᱾ ᱜᱟᱛᱮ ᱠᱚ, ᱨᱩᱢ ᱦᱮᱡ ᱱᱟᱞᱮ, ᱦᱮᱡ ᱥᱮᱴᱮᱨ ᱱᱟᱞᱮ᱾ ᱟᱨ ᱵᱚ ᱧᱮᱞ ᱛᱟᱵᱚᱱ ᱪᱮᱫ ᱪᱤᱠᱟᱹᱭᱮᱫᱟ᱾ ए, क्या करती रे? ᱧᱮᱞ ᱛᱟᱵᱚᱱ ᱯᱮ᱾ ᱜᱷᱟᱥᱟᱣ ᱢᱟᱸᱡᱟᱣᱮᱫ ᱛᱟᱵᱚᱱᱟᱭ᱾ ᱦᱮᱸ? ᱤᱧ ᱦᱚᱸ᱾ ᱤᱧ ᱜᱷᱟᱥᱟᱣᱟ, ᱢᱟᱧ ᱜᱷᱟᱥᱟᱣ ᱫᱟ᱾ ᱠᱚᱭᱚᱜ ᱢᱮ᱾ ᱠᱚᱭᱚᱜ ᱢᱮ᱾ ᱢᱟ᱾ ᱢᱟ ᱜᱷᱟᱥᱟᱣ ᱢᱟᱸᱡᱟᱣ ᱢᱮ ᱟᱢ ᱫᱚ᱾ ᱜᱟᱛᱮ ᱠᱚ, ᱤᱧ ᱫᱚᱧ ᱪᱟᱞᱟᱣ ᱞᱮᱱ ᱛᱟᱵᱚᱱᱟ ᱪᱚᱠ ᱥᱮᱫ, ᱰᱟᱠᱛᱚᱨ ᱴᱷᱮᱡ, ᱴᱷᱤᱠ ᱜᱮᱭᱟ᱾ ᱟᱨ ᱛᱷᱚᱲᱟᱧ ᱰᱩᱞᱩ ᱧᱚᱜ ᱠᱟᱱ ᱛᱟᱵᱚᱱᱟ ᱜᱟᱛᱮ ᱠᱚ, ᱚᱱᱟᱛᱮ ᱱᱟᱥᱛᱟ ᱠᱚ ᱟᱹᱜᱩ ᱦᱩᱭ ᱠᱟᱱᱟ ᱟᱨ ᱥᱟᱶᱛᱮ ᱨᱟᱱ ᱟᱹᱜᱩ ᱦᱩᱭ ᱠᱟᱱᱟ᱾ ᱟᱫᱚ ᱱᱤᱛᱚᱜ ᱢᱟᱡᱷᱮ ᱜᱮ ᱪᱟᱞᱟᱣ ᱦᱩᱭ ᱞᱮᱱᱟ ᱟᱨ ᱜᱟᱹᱰᱤ ᱛᱮᱜᱮᱧ ᱪᱟᱞᱟᱣ ᱞᱮᱱᱟ ᱟᱨ ᱜᱟᱹᱰᱤ ᱛᱮᱜᱮᱧ ᱦᱮᱡ ᱨᱩᱣᱟᱹᱲ ᱮᱱᱟ᱾ ᱟᱫᱚ ᱤᱥᱤᱱ ᱵᱟᱥᱟᱝ ᱫᱚ ᱯᱟᱥᱮᱡ ᱵᱟᱝ ᱦᱩᱭᱩᱜᱼᱟ᱾ ᱟᱫᱚ ᱵᱟᱹᱦᱩᱭ ᱪᱟᱞᱟᱣ ᱠᱟᱱᱟ ᱜᱷᱟᱥᱟᱣ ᱢᱟᱸᱡᱟᱣ, ᱴᱷᱤᱠ ᱜᱮᱭᱟ᱾ ᱟᱫᱚᱭ ᱦᱤᱡᱩᱜ ᱠᱟᱱᱟ ᱦᱟᱸᱜ᱾ ᱥᱩᱲᱟᱹ ᱛᱟᱦᱮᱸ ᱠᱟᱱᱟ ᱦᱚᱞᱟ ᱫᱚ, ᱟᱫᱚ ᱚᱱᱟᱜᱮ ᱵᱟᱭ ᱜᱷᱟᱥᱟᱣ ᱟᱠᱟᱫ ᱛᱟᱦᱮᱱᱟ, ᱚᱱᱟ ᱜᱷᱟᱥᱟᱣ ᱟᱹᱜᱩᱭᱮᱫᱟ᱾ ᱟᱫᱚ ᱤᱱᱟᱹ ᱠᱟᱛᱮᱫ ᱜᱮ ᱦᱟᱸᱜ ᱪᱮᱫ ᱤᱧ ᱪᱤᱠᱟᱹᱭᱮᱫᱟ, ᱟᱨ ᱥᱚᱨᱴ ᱵᱷᱤᱰᱤᱭᱳ ᱞᱤᱧ ᱥᱩᱴᱤᱝᱟ, ᱤᱥᱠᱮ ᱵᱟᱫ ᱟᱯᱞᱳᱰ ᱦᱩᱭᱩᱜᱼᱟ, ᱴᱷᱤᱠ ᱜᱮᱭᱟ᱾ ᱜᱟᱛᱮ ᱠᱚ, ᱛᱮᱦᱮᱧ ᱫᱚ ᱵᱟᱹᱞᱤᱧ ᱫᱟᱠᱟᱭᱮᱫᱟ᱾ ᱟᱫᱚ ᱱᱚᱜᱼᱚᱭ ᱱᱤᱛᱚᱜ ᱫᱚ ᱵᱟᱹᱦᱩᱭ ᱪᱟᱭ ᱛᱟᱵᱚᱱᱟ, ᱴᱷᱤᱠ ᱜᱮᱭᱟ᱾ ᱟᱨ ᱱᱟᱥᱛᱟᱧ ᱟᱹᱜᱩ ᱟᱠᱟᱫ, ᱚᱱᱟ ᱱᱟᱥᱛᱟ ᱟᱨ ᱪᱟ ᱡᱚᱢ ᱧᱩ ᱵᱟᱲᱟ ᱠᱟᱛᱮ ᱜᱮ ᱡᱤᱨᱟᱹᱣ ᱠᱚ ᱦᱩᱭᱩᱜᱼᱟ᱾ ᱟᱨ ᱛᱮᱦᱮᱧᱟᱜ ᱧᱤᱫᱟᱹ ᱫᱚ ᱚᱱᱠᱟ ᱜᱮ ᱵᱤᱛᱟᱹᱣ ᱠᱟᱜ ᱦᱩᱭᱩᱜᱼᱟ, ᱴᱷᱤᱠ ᱜᱮᱭᱟ᱾ ᱟᱨ ᱟᱯᱮ ᱠᱚ ᱥᱚᱸᱜᱮ ᱥᱯᱮᱥᱟᱞ ᱛᱮᱦᱮᱧ ᱦᱟᱸᱜ ᱤᱧ ᱜᱟᱞᱢᱟᱨᱟᱣ ᱛᱟᱵᱚᱱᱟ, ᱴᱷᱤᱠ ᱜᱮᱭᱟ᱾ ᱟᱫᱚ ᱚᱱᱟ ᱤᱭᱟᱹᱛᱮ ᱪᱟᱭ ᱠᱚ ᱞᱤᱧ ᱞᱚᱞᱚ ᱵᱟᱲᱟ ᱠᱟᱜ ᱞᱮᱜᱮ ᱟᱨ ᱪᱟ ᱞᱤᱧ ᱧᱩ ᱵᱟᱲᱟ ᱠᱟᱜ ᱞᱮᱜᱮ, ᱤᱱᱟᱹ ᱠᱟᱛᱮ ᱵᱚᱱ ᱜᱟᱞᱢᱟᱨᱟᱣᱟ, ᱴᱷᱤᱠ ᱜᱮᱭᱟ᱾ ᱫᱮᱞᱟ ᱵᱚ ᱪᱟ ᱵᱚᱱ ᱞᱚᱜᱟᱣ ᱞᱮᱜᱮ᱾ ᱫᱚ, ᱱᱚᱰᱮ ᱢᱮ᱾ ᱜᱟᱛᱮ ᱠᱚ, ᱯᱷᱟᱭᱱᱟᱞᱤ ᱵᱟᱹᱦᱩ ᱪᱟᱭ ᱤᱥᱤᱱ ᱠᱮᱫ ᱛᱟᱵᱚᱱᱟ, ᱴᱷᱤᱠ ᱜᱮᱭᱟ᱾ ᱦᱟᱱᱮ ᱦᱮᱰᱮᱡ ᱠᱟᱫ ᱛᱟᱵᱚᱱᱟᱭ, ᱦᱟᱱᱮ ᱫᱩᱞ ᱦᱚᱸᱭ ᱫᱩᱞ ᱴᱷᱤᱠ ᱠᱟᱫᱟ, ᱴᱷᱤᱠ ᱜᱮᱭᱟ᱾ ᱟᱨ ᱱᱚᱜᱼᱚᱭ ᱛᱟᱵᱚᱱ ᱱᱟᱥᱛᱟ ᱵᱚᱱᱰᱟ, ᱟᱨ ᱱᱩᱭ ᱫᱚ ᱢᱳᱵᱟᱭᱤᱞ ᱧᱮᱞ ᱨᱮ ᱵᱤᱡᱤ ᱢᱮᱱᱟᱭ ᱠᱟᱫᱮᱭᱟ᱾ ᱦᱮᱸ᱾ ᱪᱟ ᱧᱩ ᱞᱮᱢ, ᱴᱷᱤᱠ ᱜᱮᱭᱟ᱾ ᱱᱚᱣᱟ ᱪᱟ ᱵᱚᱱ ᱧᱩ ᱵᱟᱲᱟ ᱠᱟᱜ ᱞᱮᱜᱮ, ᱤᱱᱟᱹ ᱠᱟᱛᱮ ᱵᱚᱱ ᱜᱟᱞᱢᱟᱨᱟᱣᱟ᱾ ᱧᱩ ᱢᱮ, ᱧᱩ ᱢᱮ, ᱧᱩ ᱢᱮ, ᱧᱩ ᱢᱮ᱾ ᱦᱮᱸ, ᱧᱩᱭᱮᱫ ᱠᱟᱱ ᱜᱤᱭᱟᱹᱧ᱾ ᱦᱮᱸ, ᱴᱷᱤᱠ ᱜᱮᱭᱟ, ᱧᱩ ᱠᱟᱜ ᱞᱮᱜᱮ ᱞᱤᱧ᱾ ᱯᱷᱟᱭᱱᱟᱞᱤ ᱜᱟᱛᱮ ᱠᱚ, ᱪᱟ ᱞᱤᱧ ᱧᱩ ᱵᱟᱲᱟ ᱠᱮᱫᱟ ᱟᱨ ᱱᱟᱥᱛᱟ ᱠᱚᱞᱤᱧ ᱡᱚᱢ ᱵᱟᱲᱟ ᱠᱮᱫᱟ᱾ ᱟᱨ ᱤᱱᱟᱹ ᱠᱚ ᱡᱚᱢ ᱵᱟᱲᱟ ᱠᱟᱛᱮ ᱜᱮ ᱱᱚᱜᱼᱚᱭ ᱡᱤᱨᱟᱹᱣ ᱦᱩᱭᱩᱜ ᱞᱟᱹᱜᱤᱫ ᱛᱚ, ᱴᱷᱤᱠ ᱜᱮᱭᱟ᱾ ᱥᱮᱨᱮᱧ ᱵᱚᱱᱫᱚ ᱞᱮ᱾ ᱠᱚᱯᱤᱨᱟᱭᱤᱴ ᱦᱮᱡ ᱦᱚᱪᱚᱭ ᱛᱤᱧ ᱞᱟᱹᱜᱤᱫ᱾ ᱟᱫᱚ ᱜᱟᱛᱮ ᱠᱚ, ᱱᱩᱭ ᱵᱟᱹᱧ ᱧᱮᱞ ᱛᱟᱵᱚᱱ ᱯᱮ, ᱢᱳᱵᱟᱭᱤᱞ ᱮ ᱧᱮᱞᱟ ᱢᱤᱫ ᱜᱷᱟᱹᱲᱤᱡ, ᱤᱱᱟᱹ ᱠᱟᱛᱮ ᱡᱟᱹᱯᱤᱫ ᱛᱟᱵᱚᱱᱟ᱾ ᱟᱫᱚ ᱱᱤᱛᱚᱜ ᱤᱧ ᱦᱚᱸ ᱞᱟᱭᱤᱵᱷ ᱨᱮᱧ ᱦᱤᱡᱩᱜᱼᱟ᱾ ᱟᱫᱚ ᱛᱮᱦᱮᱧ ᱫᱚ 15 ᱟᱜᱚᱥᱴ ᱛᱟᱦᱮᱸ ᱠᱟᱱᱟ, ᱟᱨ ᱵᱟᱲᱟᱭ ᱜᱮᱭᱟᱵᱚᱱ 15 ᱟᱜᱚᱥᱴ ᱞᱮᱠᱟᱱ ᱫᱤᱱ ᱨᱮᱫᱚ ᱜᱚᱴᱟ ᱜᱮᱠᱚ ᱡᱤᱨᱟᱹᱣ ᱠᱚᱣᱟ, ᱪᱷᱩᱴᱤ ᱠᱚ ᱮᱢᱟ ᱠᱚᱣᱟ᱾ ᱢᱮᱱᱠᱷᱟᱱ ᱟᱞᱮ ᱫᱚ ᱱᱚᱰᱮ ᱢᱟᱹᱞᱤᱠ ᱵᱟᱭ ᱪᱷᱩᱴᱤ ᱞᱮᱭᱟ, ᱠᱟᱹᱢᱤ ᱦᱚᱪᱚ ᱠᱮᱫ ᱞᱮᱜᱮᱭᱟᱭ, ᱴᱷᱤᱠ ᱜᱮᱭᱟ᱾ ᱟᱨ ᱡᱚᱛᱚ ᱦᱚᱲ ᱯᱟᱥᱮᱡ ᱠᱚ ᱪᱷᱩᱴᱤ ᱵᱟᱲᱟ ᱞᱮᱫ ᱠᱚᱣᱟ ᱱᱤᱭᱟᱹ ᱮᱞᱟᱪᱤ ᱵᱟᱜᱟᱱ ᱨᱮ ᱠᱚ ᱠᱟᱹᱢᱤ ᱵᱟᱲᱟᱭᱮᱫ ᱠᱟᱱ ᱩᱱᱠᱩ ᱥᱟᱱᱟᱢ ᱦᱚᱲ ᱠᱚ᱾ ᱟᱨ ᱚᱯᱷᱤᱥ ᱠᱚᱨᱮ ᱦᱚᱸ ᱯᱟᱥᱮᱡ ᱵᱚᱱᱫᱚ ᱜᱮ ᱛᱟᱦᱮᱸ ᱠᱟᱱᱟ ᱜᱚᱴᱟ ᱜᱮ, ᱟᱨ ᱥᱟᱶᱛᱮ ᱥᱠᱩᱞ ᱠᱚᱢᱟ ᱵᱚᱱᱫᱚ ᱜᱮ ᱛᱟᱦᱮᱱ᱾ ᱟᱫᱚ ᱟᱹᱰᱤ ᱢᱚᱡᱽ ᱜᱮ ᱯᱟᱥᱮᱡ ᱱᱚᱣᱟ 15 ᱟᱜᱚᱥᱴ ᱡᱚᱛᱚ ᱦᱚᱲ ᱠᱚ ᱢᱟᱱᱟᱣ ᱠᱮᱫᱟ, ᱟᱨ ᱟᱞᱮ ᱫᱚ ᱵᱟᱞᱮ ᱢᱟᱱᱟᱣ ᱫᱟᱲᱮᱭᱟᱫᱟ᱾ ᱟᱨ ᱱᱚᱜᱼᱚ ᱱᱚᱝᱠᱟ ᱞᱮᱠᱟᱜᱮ ᱛᱮᱦᱮᱧᱟᱜ ᱫᱤᱱ ᱞᱮ ᱯᱟᱨᱚᱢ ᱠᱮᱫᱟ᱾ ᱠᱟᱹᱢᱤ ᱦᱚᱛᱮ ᱛᱮᱜᱮ ᱥᱚᱛᱚᱱᱛᱨᱚ ᱵᱟᱞᱮ ᱧᱟᱢ ᱞᱮᱫᱟ᱾ ᱴᱷᱤᱠ ᱜᱮᱭᱟ, ᱟᱫᱚ ᱢᱟ ᱜᱟᱛᱮ ᱠᱚ, ᱪᱤᱠᱟᱹᱭᱟᱢ? ᱟᱨ ᱱᱚᱣᱟ 15 ᱟᱜᱚᱥᱴ ᱱᱚᱣᱟ ᱨᱩᱢ ᱨᱮ ᱦᱮᱡ ᱵᱟᱲᱟ ᱠᱟᱛᱮ ᱱᱚᱝᱠᱟ ᱜᱮ ᱢᱟᱱᱟᱣ ᱦᱩᱭᱱᱟ᱾ ᱟᱨ ᱟᱹᱰᱤ ᱢᱚᱡᱽ ᱜᱮ 15 ᱟᱜᱚᱥᱴ ᱞᱮᱠᱟ ᱜᱮᱞᱮ ᱵᱩᱡᱷᱟᱹᱣ ᱠᱮᱫᱟ᱾ ᱟᱫᱚ ᱢᱟ ᱛᱚᱵᱮ ᱚᱠᱚᱭ ᱠᱚ ᱱᱚᱣᱟ ᱪᱮᱱᱮᱞ ᱨᱮ ᱯᱮ ᱱᱟᱣᱟ ᱜᱮᱭᱟ, ᱢᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ ᱟᱨ ᱱᱚᱣᱟ ᱟᱹᱞᱤᱧᱟᱜ ᱪᱮᱱᱮᱞ ᱥᱟᱯᱳᱨᱴ ᱯᱮ, ᱜᱚᱲᱚ ᱟᱹᱞᱤᱧ ᱯᱮ ᱟᱨ ᱵᱷᱤᱰᱤᱭᱳ ᱠᱚ ᱥᱮᱭᱟᱨ ᱛᱟᱵᱚᱱ ᱯᱮ ᱟᱨ ᱟᱯᱮ ᱠᱚᱣᱟᱜ ᱫᱩᱞᱟᱹᱲ ᱥᱟᱯᱳᱨᱴ ᱠᱚ ᱮᱢᱟᱞᱤᱧ ᱯᱮ, ᱤᱱᱟᱹᱜᱮ ᱟᱹᱞᱤᱧ ᱥᱮᱫ ᱠᱷᱚᱱ ᱱᱮᱦᱚᱨ᱾ ᱢᱟ ᱛᱚᱵᱮ ᱡᱚᱛᱚ ᱠᱚ ᱛᱮᱦᱮᱧᱟᱜ ᱱᱚᱣᱟ ᱧᱤᱫᱟᱹ ᱨᱮ ᱡᱚᱛᱚ ᱠᱚ ᱟᱭᱢᱟ ᱥᱟᱨᱦᱟᱣ, ᱡᱚᱛᱚ ᱠᱚ ᱧᱤᱫᱟᱹ ᱡᱚᱦᱟᱨ, ᱜᱩᱰ ᱱᱟᱭᱤᱴ᱾ ᱢᱟ᱾ Good night. Good night. ᱢᱟ ᱡᱚᱛᱚ ᱠᱚ ᱵᱟᱭ᱾